ᱦᱚᱸᱜᱼᱚᱭ ᱧᱮᱞ ᱫᱟᱯᱮ, ᱱᱚᱰᱮ ᱵᱟᱛᱟ ᱵᱤᱞᱤ ᱵᱚ ᱡᱚ ᱟᱠᱟᱱᱟ᱾ ᱟᱫᱚ ᱱᱚᱣᱟ ᱜᱮ ᱵᱟᱹᱦᱩᱭ ᱞᱮᱠᱷᱟᱭᱮᱫᱟ, ᱛᱤᱱᱟᱹᱜ ᱤᱧ ᱵᱟᱵᱟ ᱛᱟᱠᱚᱣᱟᱜ ᱡᱚ ᱠᱟᱱᱟ᱾ ᱚᱱᱟ ᱫᱚ ᱢᱟᱱᱮ ᱤᱧᱟᱹᱜ ᱱᱟᱹᱭᱦᱟᱹᱨ ᱨᱮᱱᱟᱜ ᱵᱟᱛᱟ ᱵᱤᱞᱤ ᱵᱚ ᱟᱨᱠᱤ᱾ ᱱᱟᱹᱭᱦᱟᱹᱨ ᱥᱮᱫ ᱠᱟᱹᱴᱤᱡ ᱦᱮᱡ ᱦᱩᱭ ᱠᱟᱱᱟ, ᱟᱫᱚ ᱵᱟᱛᱟ ᱵᱤᱞᱤ ᱵᱚ ᱡᱚᱢᱟ, ᱥᱮᱬᱟ ᱥᱮᱬᱟ ᱡᱚ ᱠᱟᱱᱟ᱾ ᱱᱚᱜᱼᱚᱭ ᱢᱟ ᱯᱮ ᱧᱮᱞ ᱫᱟᱲᱮᱭᱟᱜ ᱠᱟᱱᱟ, ᱢᱟᱨᱟᱝ ᱢᱟᱨᱟᱝ ᱵᱟᱛᱟ ᱵᱤᱞᱤ ᱠᱚ, ᱢᱟᱨᱟᱝ ᱢᱟᱨᱟᱝ ᱵᱟᱛᱟ ᱵᱤᱞᱤ ᱠᱚ᱾ ᱵᱟᱛᱟ ᱵᱤᱞᱤ ᱠᱚ᱾ ᱢᱟᱨᱟᱝ ᱢᱟᱨᱟᱝ ᱵᱟᱛᱟ ᱵᱤᱞᱤ ᱠᱚ᱾ ᱢᱟᱨᱟᱝ ᱢᱟᱨᱟᱝ ᱵᱟᱛᱟ ᱵᱤᱞᱤ ᱠᱚ ᱡᱚ ᱠᱟᱱᱟ᱾ ᱛᱤᱱᱟᱹᱜ ᱮᱢ ᱞᱮᱠᱷᱟ ᱠᱮᱫᱟ? ᱛᱤᱱᱟᱹᱜ ᱤᱧ ᱞᱮᱠᱷᱟ ᱠᱮᱫᱟ? 46 ᱤᱧ ᱞᱮᱠᱷᱟ ᱠᱮᱫᱟ᱾ ᱚᱱᱟ ᱠᱚ ᱪᱮᱠᱟ ᱵᱟᱛᱟ ᱵᱤᱞᱤ ᱵᱚ ᱠᱟᱱᱟ, ᱧᱮᱞ ᱯᱮ᱾ ᱢᱟᱨᱟᱝ ᱢᱟᱨᱟᱝ ᱵᱟᱛᱟ ᱵᱤᱞᱤ ᱠᱟᱱᱟ ᱠᱚ᱾ ᱚᱱᱟ ᱠᱚ ᱧᱮᱞ ᱯᱮ, ᱢᱟᱨᱟᱝ ᱢᱟᱨᱟᱝ ᱵᱟᱛᱟ ᱵᱤᱞᱤ ᱠᱚ᱾ ᱛᱤᱱᱟᱹᱜ ᱵᱚᱲᱚ ᱦᱟᱱᱮ᱾ ᱚᱱᱟ ᱵᱟᱛᱟ ᱵᱤᱞᱤ ᱛᱤᱱᱟᱹᱜ ᱢᱟᱨᱟᱝ ᱢᱟᱨᱟᱝ᱾ ᱛᱤᱱᱟᱹᱜ ᱜᱩᱛᱩᱜ ᱠᱟᱱᱟ᱾ ᱢᱟᱨᱟᱝ ᱢᱟᱨᱟᱝ ᱵᱟᱛᱟ ᱵᱤᱞᱤ ᱠᱚ᱾ ᱚᱱᱠᱟ ᱜᱮ ᱦᱤᱥᱟᱹᱵ ᱡᱚᱢᱟ᱾ ᱛᱤᱱᱟᱹᱜ ᱮᱢ ᱞᱮᱠᱷᱟᱭᱮᱫᱟ ᱢᱚᱴᱟᱢᱩᱴᱤ? 46 ᱴᱤ᱾ ᱵᱟᱹᱦᱩᱭ ᱞᱮᱠᱷᱟᱭᱮᱫᱟ᱾ ᱢᱟᱨᱟᱝ, ᱟᱫᱚ ᱵᱟᱹᱦᱩᱭ ᱞᱮᱠᱷᱟᱭᱮᱫᱟ, ᱤᱧ ᱵᱟᱵᱟ ᱛᱟᱠᱚᱣᱟᱜ ᱛᱤᱱᱟᱹᱜ ᱡᱚ ᱠᱟᱱᱟ ᱞᱟᱹᱭ ᱫᱟᱭ᱾ ᱟᱫᱚ ᱚᱱᱟ ᱠᱚ ᱧᱮᱞ ᱯᱮ, ᱪᱮᱠᱟ ᱡᱚ ᱠᱟᱱᱟ ᱧᱮᱞ ᱫᱟᱯᱮ ᱵᱟᱝ? ᱢᱤᱫᱴᱟᱝ ᱜᱮ ᱫᱟᱨᱮ, ᱡᱮ ᱵᱟᱨᱭᱟ ᱯᱮᱭᱟ ᱫᱟᱨᱮ ᱚᱱᱠᱟ ᱦᱚᱸ ᱵᱟᱝ, ᱢᱤᱫᱴᱟᱝ ᱜᱮ ᱫᱟᱨᱮ ᱠᱟᱱᱟ, ᱫᱚᱢᱮ ᱡᱚ ᱠᱟᱱᱟ ᱮᱠᱫᱚᱢ᱾ ᱴᱷᱤᱠ ᱜᱮᱭᱟ, ᱛᱚᱵᱮ ᱢᱟ, ᱚᱱᱟᱜᱮ ᱩᱫᱩᱜ ᱟᱯᱮ ᱪᱮᱠᱟ ᱵᱟᱛᱟ ᱠᱚ ᱡᱚ ᱠᱟᱱᱟ᱾ ᱡᱚᱢ ᱞᱟᱹᱜᱤᱫ ᱞᱮ ᱟᱨ ᱢᱤᱫᱴᱟᱝ ᱪᱮᱫ ᱨᱮᱭᱟᱜ ᱠᱟᱴᱟ ᱵᱤᱞᱤ ᱠᱟᱱᱟ ᱧᱮᱞ ᱞᱟᱹᱜᱤᱫ ᱞᱮ ᱦᱟᱸᱜ᱾